ᱢᱮᱪ ᱮᱦᱚᱵᱚᱜ ᱞᱟᱹᱜᱤᱫ, ᱯᱷᱟᱭᱱᱟᱞ ᱢᱮᱪ, ᱟᱨ ᱯᱷᱟᱭᱱᱟᱞ ᱢᱮᱪ ᱨᱮ ᱱᱩᱭ ᱵᱚᱱ ᱧᱮᱞᱮ ᱠᱟᱱ, ᱱᱩᱭ ᱫᱚ ᱠᱟᱱᱟᱭ ᱢᱮᱛᱨᱤ 11 ᱨᱟᱱᱤᱜᱚᱸᱡᱽ ᱵᱟᱝᱜᱟᱞ ᱨᱮᱱ ᱠᱟᱯᱴᱟᱱ᱾ ᱱᱩᱭᱟᱜ ᱧᱩᱛᱩᱢ ᱫᱚ ᱦᱩᱭᱩᱜ ᱠᱟᱱᱟ ᱜᱚᱛᱚᱢ ᱢᱩᱨᱢᱩ᱾ ᱟᱪᱪᱷᱟ, ᱟᱵᱮᱱ ᱯᱷᱟᱭᱱᱟᱞ ᱞᱟᱹᱜᱤᱫ ᱪᱮᱫ ᱞᱮᱠᱟ ᱛᱮᱭᱟᱨᱤ ᱠᱟᱛᱮ ᱵᱮᱱ ᱦᱮᱡ ᱠᱟᱱᱟ? ᱛᱮᱭᱟᱨᱤ ᱠᱟᱫᱟ᱾ ᱦᱮᱞᱳ, ᱛᱮᱭᱟᱨᱤ ᱵᱚᱞᱛᱮ ᱦᱩᱭ ᱠᱟᱱᱟ, ᱵᱟᱝ ᱫᱚ ᱵᱟᱝ᱾ ᱮᱨᱯᱚᱨ ᱫᱮᱠᱷᱟ ᱡᱟᱠ, ᱠᱷᱮᱞ ᱥᱴᱟᱨᱴ ᱦᱩᱭ ᱞᱮᱱ ᱜᱮ, ᱛᱟᱨᱯᱚᱨᱮ ᱵᱩᱡᱩᱜᱚᱜᱼᱟ, ᱫᱮᱠᱷᱤ ᱪᱮᱫᱠᱟ ᱞᱮ ᱠᱷᱮᱞ ᱫᱟᱲᱮᱭᱟᱜᱼᱟ ᱦᱟᱸᱜ᱾ ᱟᱭᱢᱟ ᱦᱚᱲ ᱠᱚ ᱢᱮᱱᱫᱟ ᱟᱯᱮ ᱟᱹᱰᱤ, ᱟᱨ ᱯᱷᱟᱭᱱᱟᱞ ᱟᱯᱮ ᱥᱮᱫ ᱜᱮ ᱪᱟᱞᱟᱜ ᱞᱮᱠᱟ ᱵᱩᱡᱷᱟᱹᱜ ᱠᱟᱱᱟ᱾ ᱞᱮᱠᱤᱱ ᱱᱚᱣᱟ ᱱᱟᱠᱷᱟ ᱨᱮᱱ ᱦᱚᱸ ᱟᱹᱰᱤ ᱢᱚᱡᱽ ᱢᱚᱡᱽ ᱵᱮᱴᱥᱢᱮᱱ ᱢᱮᱱᱟᱜ ᱠᱚᱣᱟ, ᱟᱫᱚ 50-50 ᱨᱮᱱᱟᱜ ᱪᱟᱱᱥ ᱟᱭᱢᱟ ᱦᱚᱲ ᱠᱚ ᱢᱮᱱᱫᱟ, ᱞᱮᱠᱤᱱ ᱠᱟᱲᱟ ᱴᱟᱠᱠᱟᱨ ᱛᱟᱦᱮᱱᱟ᱾ ᱟᱨ ᱵᱟᱲᱟᱭ ᱡᱚᱝ ᱤᱧ ᱢᱮᱱᱟ ᱪᱮ ᱟᱯᱮ ᱫᱚ ᱠᱷᱟᱹᱞᱤ ᱨᱟᱱᱤᱜᱚᱸᱡᱽ ᱨᱮᱱ ᱜᱮ ᱡᱚᱛᱚ ᱯᱞᱮᱭᱤᱝ 11 ᱥᱮ? ᱵᱟᱝ, ᱵᱟᱝ, ᱨᱟᱱᱤᱜᱚᱸᱡᱽ ᱨᱮᱱ ᱫᱚ ᱡᱷᱚᱛᱚ ᱫᱚ ᱢᱤᱫ ᱡᱟᱭᱜᱟ ᱨᱮᱱ ᱫᱚ ᱵᱟᱝ ᱠᱟᱱᱟᱞᱮ, ᱡᱷᱚᱛᱚ ᱦᱟᱸᱰᱮ ᱱᱟᱰᱮ ᱨᱮᱱ ᱠᱟᱱᱟᱞᱮ, ᱥᱟᱺᱜᱤᱧ ᱥᱟᱺᱜᱤᱧ ᱨᱮᱱ᱾ ᱛᱟᱨᱯᱚᱨᱮ ᱦᱩᱭᱩᱜ ᱠᱟᱱᱟ, ᱵᱟᱨᱭᱟ ᱴᱤᱢ ᱡᱚᱠᱷᱚᱱ ᱯᱷᱟᱭᱱᱮᱞ ᱨᱮ ᱨᱟᱠᱟᱵ ᱦᱩᱭ ᱠᱟᱱᱟ, ᱮᱨᱯᱚᱨ ᱩᱱᱠᱩ ᱦᱚᱸ 50% ᱪᱟᱱᱥ, ᱟᱞᱮ ᱦᱚᱸ 50% ᱪᱟᱱᱥ ᱫᱚ ᱛᱟᱦᱮᱱ ᱜᱮᱭᱟ᱾ ᱮᱨᱯᱚᱨ ᱟᱠᱚ ᱦᱚᱸ ᱴᱤᱢ ᱦᱚᱸ ᱢᱚᱡᱽ ᱜᱮᱛᱟ ᱠᱚᱣᱟ, ᱟᱞᱮᱭᱟᱜ ᱦᱚᱸ ᱴᱤᱢ ᱢᱚᱴᱟᱢᱩᱴᱤ ᱡᱟᱠ ᱜᱮ ᱢᱚᱡᱽ ᱜᱮᱛᱟ ᱞᱮᱭᱟ᱾ ᱮᱨᱯᱚᱨ ᱫᱮᱠᱷᱟ ᱡᱟᱠ, ᱠᱷᱮᱞ ᱨᱮᱱᱟᱜ ᱵᱮᱯᱟᱨ ᱛᱚ, ᱦᱟᱨ ᱡᱤᱛ ᱛᱚ ᱛᱟᱦᱮᱱ ᱜᱮᱭᱟ᱾ ᱫᱮᱠᱷᱟ ᱡᱟᱠ, ᱪᱮᱥᱴᱟᱭᱟᱞᱮ᱾ ᱟᱪᱪᱷᱟ, ᱱᱚᱣᱟ ᱞᱟᱦᱟᱨᱮ, ᱱᱚᱣᱟ ᱞᱟᱦᱟᱨᱮ ᱡᱷᱟᱲᱠᱷᱚᱸᱰ ᱨᱮ ᱚᱠᱟ ᱠᱚᱨᱮ ᱟᱯᱮ ᱠᱷᱮᱞ ᱞᱟᱹᱜᱤᱫ ᱯᱮ ᱦᱮᱡ ᱵᱟᱲᱟ ᱟᱠᱟᱱᱟ? ᱡᱷᱟᱲᱠᱷᱚᱸᱰ ᱵᱚᱞᱛᱮ ᱮᱢᱱᱤ ᱟᱵᱚ ᱥᱟᱱᱛᱟᱲᱟᱜ ᱠᱷᱮᱞ ᱫᱚ ᱵᱟᱝ, ᱵᱟᱞᱮ ᱜᱮᱞᱮ ᱠᱷᱮᱞ ᱟᱠᱟᱫᱟ᱾ ᱮᱨᱯᱚᱨ ᱡᱮᱱᱟᱨᱮᱞ ᱜᱮ ᱟᱞᱮ ᱫᱚ ᱵᱮᱥᱤ ᱞᱮ ᱠᱷᱮᱞ ᱜᱮᱭᱟ᱾ ᱟᱨ ᱱᱚᱜᱼᱚᱭ ᱱᱚᱰᱮ ᱡᱟᱦᱟᱸ ᱠᱷᱮᱞ ᱯᱮ ᱥᱩᱨᱩ ᱟᱠᱟᱫ ᱛᱟᱦᱮᱸᱫ, ᱱᱚᱛᱮ ᱠᱷᱚᱵᱚᱨ ᱧᱟᱢ ᱦᱚᱛᱮᱡ ᱛᱮ ᱱᱚᱛᱮ ᱞᱮ ᱦᱮᱡ ᱟᱠᱟᱱᱟ᱾ ᱮᱨᱯᱚᱨ ST ᱠᱷᱮᱞ ᱫᱚ ᱵᱮᱥᱤ ᱫᱚ ᱵᱟᱞᱮ ᱠᱷᱮᱞ ᱟᱠᱟᱫᱟ, ᱡᱮᱱᱟᱨᱮᱞ ᱜᱮ ᱵᱮᱥᱤ ᱞᱮ ᱠᱷᱮᱞᱟ᱾ ᱟᱹᱰᱤ ᱵᱟᱭᱨᱮ ᱵᱟᱭᱨᱮ ᱠᱷᱚᱱ ᱠᱷᱮᱞᱣᱟᱲ ᱠᱚᱠᱚ ᱛᱟᱦᱮᱱ ᱛᱟᱞᱮᱭᱟ, ᱢᱮᱠᱥᱤᱢᱟᱢ ᱵᱚᱞᱟᱨ ᱜᱮ ᱵᱟᱭᱨᱮ ᱨᱮᱱ, ᱠᱤᱱᱛᱩ ᱟᱞᱮ ᱵᱮᱴᱥᱢᱮᱱ ᱫᱚ ᱥᱩᱫᱷᱩ ᱟᱞᱮ ᱳᱭᱮᱥᱴ ᱵᱮᱝᱜᱚᱞ ᱨᱮᱱ ᱜᱮᱞᱮ ᱛᱟᱦᱮᱱᱟ᱾ ᱟᱪᱪᱷᱟ, ᱟᱯᱮᱭᱟᱜ ᱠᱩᱨᱩᱢᱩᱴᱩ ᱯᱷᱟᱭᱱᱟᱞ ᱡᱤᱛᱟᱹᱣ ᱨᱮᱱᱟᱜ ᱜᱮ᱾ ᱟᱪᱪᱷᱟ, ᱡᱩᱫᱤ ᱯᱟᱹᱦᱤᱞ ᱨᱮ ᱟᱯᱮ ᱡᱩᱫᱤ ᱴᱚᱥ ᱯᱮ ᱡᱤᱛᱟ, ᱵᱮᱴᱤᱝ ᱞᱟᱹᱜᱤᱫ ᱯᱮ ᱦᱤᱡᱩᱜᱼᱟ, ᱛᱚ ᱛᱤᱱᱟᱹᱜ ᱫᱷᱟᱣ ᱨᱟᱱ ᱵᱟᱱᱟᱜᱼᱟ? ᱟᱯᱮᱭᱟᱜ ᱜᱮ ᱦᱟᱭᱮᱥᱴ ᱥᱠᱳᱨ ᱠᱟᱱᱟ 142 ᱨᱮᱱᱟᱜ, ᱛᱚ ᱱᱚᱣᱟ ᱫᱷᱟᱣ ᱛᱤᱱᱟᱹᱜ ᱠᱩᱨᱩᱢᱩᱴᱩ ᱛᱟᱦᱮᱱᱟ ᱯᱷᱟᱭᱱᱟᱞ ᱨᱮ ᱞᱟᱹᱜᱤᱫ? ᱫᱮᱠᱷᱟ ᱡᱟᱠ, ᱢᱚᱱᱮ ᱦᱩᱭᱩᱜ ᱠᱟᱱᱟ 10 ᱳᱵᱷᱟᱨ ᱨᱮᱱᱟᱜ ᱜᱮ ᱠᱷᱮᱞ ᱦᱩᱭᱩᱜᱼᱟ ᱛᱚ᱾ ᱦᱮᱞᱳ, ᱯᱟᱣᱟᱨ ᱯᱞᱮ ᱨᱮ, ᱦᱮᱞᱳ, ᱡᱚᱠᱷᱚᱱ, ᱦᱮᱞᱳ᱾ ᱯᱟᱣᱟᱨ ᱯᱞᱮ ᱨᱮ 3 ᱳᱵᱷᱟᱨ ᱨᱮ ᱢᱤᱱᱤᱢᱟᱢ ᱡᱩᱫᱤ 40 ᱞᱮ ᱯᱟᱨᱚᱢ ᱟᱠᱟᱫᱟ, ᱛᱟᱦᱚᱞᱮ ᱢᱤᱱᱤᱢᱟᱢ 130-40 ᱫᱚ ᱪᱮᱫ ᱦᱚᱸ ᱵᱟᱝ ᱠᱟᱱᱟ᱾ ᱫᱮᱠᱷᱟ ᱡᱟᱠ ᱮᱨᱯᱚᱨ ᱠᱷᱮᱞ ᱪᱮᱛᱟᱱ ᱨᱮ ᱜᱚᱲᱟ ᱱᱚᱣᱟ ᱫᱚ᱾ ᱟᱪᱪᱷᱟ, ᱢᱤᱫᱴᱮᱡ, ᱱᱚᱣᱟ ᱯᱩᱨᱟᱹ ᱴᱩᱨᱱᱟᱢᱮᱱᱴ ᱨᱮ ᱱᱩᱠᱩ ᱨᱮᱱ ᱳᱯᱮᱱᱟᱨ ᱵᱟᱞᱞᱮᱵᱟᱡᱽ ᱵᱤᱨᱮᱱᱫᱚᱨ ᱢᱟᱨᱟᱱᱰᱤ 108 ᱨᱟᱱᱮ ᱵᱮᱱᱟᱣ ᱠᱟᱫᱟ ᱟᱨ ᱪᱟᱨᱴᱤ ᱣᱤᱠᱮᱴ ᱮ ᱡᱷᱟᱴᱠᱟᱣ ᱠᱟᱫᱟ᱾ ᱥᱟᱶ ᱥᱟᱶᱛᱮ ᱩᱱᱠᱩ ᱨᱮᱱ ᱜᱮᱸᱫᱵᱟᱡᱽ ᱜᱳᱵᱤᱱ ᱱᱚᱣᱟ ᱯᱩᱨᱟᱹ ᱴᱩᱨᱱᱟᱢᱮᱱᱴ ᱨᱮ 8 ᱣᱤᱠᱮᱴ ᱮ ᱪᱟᱴᱠᱟᱣ ᱠᱟᱫᱟ᱾ ᱟᱫᱚ ᱩᱱᱠᱤᱱ ᱨᱩᱠᱟᱣ ᱠᱚ ᱞᱟᱹᱜᱤᱫ ᱪᱮᱫ ᱞᱮᱠᱟᱱᱟᱜ ᱥᱟᱯᱲᱟᱣ ᱯᱮ ᱥᱟᱯᱲᱟᱣ ᱠᱟᱫᱟ ᱯᱮ? ᱥᱟᱯᱲᱟᱣ ᱵᱚᱞᱛᱮ ᱮᱨᱯᱚᱨ ᱫᱮᱠᱷᱟ ᱡᱟᱠ, ᱮᱨᱯᱚᱨ ᱵᱮᱴᱥᱢᱮᱱᱟᱜ ᱢᱩভᱢᱮᱱᱴ ᱧᱮᱞ ᱠᱟᱛᱮ ᱵᱚᱞᱟᱨ ᱛᱚ ᱵᱚᱞ ᱵᱚᱞᱟᱭ ᱦᱟᱸᱜ, ᱛᱟᱨᱯᱚᱨᱮ ᱛᱟᱭᱱᱚᱢ ᱥᱮᱫ ᱠᱷᱚᱱ ᱛᱚ ᱤᱧ ᱫᱚ ᱥᱟᱯᱳᱨᱴ ᱛᱚ ᱢᱮᱠᱥᱤᱢᱟᱢ ᱡᱷᱚᱛᱚ ᱵᱚᱞᱟᱨ ᱜᱤᱧ ᱮᱢᱟ ᱠᱚ ᱠᱟᱱᱟ᱾ ᱤᱧ ᱡᱩᱫᱤ ᱠᱚ ᱯᱷᱚᱞᱳᱧᱟ, ᱪᱮᱫ ᱦᱚᱸ ᱵᱮᱯᱟᱨ ᱫᱚ ᱵᱟᱝ ᱠᱟᱱᱟ ᱢᱤᱫᱴᱮᱱ ᱵᱮᱴᱥᱢᱮᱱ, ᱠᱟᱨᱚᱱ ᱠᱤᱯᱟᱨ ᱢᱤᱫᱴᱮᱱ ᱮᱢᱚᱱ ᱢᱤᱫᱴᱮᱱ ᱡᱤᱱᱤᱥ ᱠᱟᱱᱟᱭ, ᱛᱚ ᱵᱚᱞᱟᱨ ᱡᱩᱫᱤ ᱠᱤᱯᱟᱨ ᱥᱚᱸᱜᱮ, ᱢᱟᱱᱮ ᱠᱤᱯᱟᱨᱮ ᱯᱷᱚᱞᱳᱭᱮᱭᱟ, ᱛᱚ ᱡᱟᱦᱟᱸ ᱛᱤᱱᱟᱹᱜ ᱵᱚᱲᱚ ᱵᱮᱴᱥᱢᱮᱱᱮ ᱦᱩᱭᱩᱜ, ᱩᱱᱤ ᱫᱚ ᱠᱟᱹᱴᱤᱡ ᱨᱮᱦᱚᱸ ᱠᱟᱹᱴᱤᱡ ᱫᱚ ᱠᱚᱢᱟᱣ ᱫᱚ ᱜᱟᱱᱚᱜᱼᱟ᱾ ᱵᱤᱞᱠᱩᱞ, ᱵᱤᱞᱠᱩᱞ᱾ ᱢᱟᱱᱮ ᱫᱷᱳᱱᱤ ᱪᱮᱫ ᱞᱮᱠᱟᱭ ᱢᱮᱛᱟᱣ ᱠᱚ ᱠᱟᱱᱟ ᱵᱚᱞᱟᱨ, ᱚᱱᱠᱟ ᱵᱚᱞᱮ ᱟᱢᱮᱢ ᱠᱟᱹᱢᱤᱭᱮᱫᱟ᱾ ᱮᱠᱫᱚᱢ, ᱮᱠᱫᱚᱢ᱾ ᱟᱹᱰᱤ ᱱᱟᱯᱟᱭ, ᱟᱹᱰᱤ ᱱᱟᱯᱟᱭ᱾ ᱪᱟᱞᱤᱭᱮ, ᱪᱟᱞᱤᱭᱮ, ᱟᱭᱢᱟ ᱟᱭᱢᱟ ᱥᱟᱨᱦᱟᱣ᱾ ᱱᱚᱜᱼᱚᱭ ᱨᱟᱡᱮᱱ ᱫᱟ᱾ ᱟᱨ ᱢᱤᱫᱴᱟᱝ ᱤᱧ ᱠᱚᱥᱪᱮᱱ ᱤᱧ ᱠᱩᱞᱤ ᱠᱮᱱ᱾ ᱢᱟᱭᱛᱨᱤ 11 ᱨᱮᱱ ᱠᱟᱯᱛᱟᱱ, ᱤᱧ ᱥᱮᱫ ᱠᱷᱚᱱ ᱢᱤᱫᱴᱟᱝ ᱟᱨᱦᱚᱸ ᱥᱩᱵᱷᱠᱟᱢᱱᱟᱧ ᱮᱢᱟᱭ ᱠᱟᱱᱟ᱾ ᱪᱮᱫᱟᱜ ᱥᱮ ᱡᱚᱛᱚ ᱦᱚᱲ ᱵᱟᱵᱚᱱ ᱵᱟᱲᱟᱭᱟ, ᱢᱟᱭᱛᱨᱤ 11 ᱫᱚ ᱱᱩᱭ ᱨᱮᱱ ᱠᱟᱹᱴᱤᱡ ᱜᱤᱫᱽᱨᱟᱹᱣᱟᱜ ᱧᱩᱛᱩᱢ ᱛᱮ ᱟᱭᱟᱜ ᱴᱤᱢ ᱮ ᱵᱮᱱᱟᱣ ᱟᱠᱟᱫᱟ᱾ मैत्री आपकी बेटी की नाम है? हाँ, हाँ। और छोटी सी है? बहुत छोटी सी। बहुत छोटी है। और आपको बहुत बहुत शुभकामनाएं फाइनल के लिए, उनके नाम में जो आप लेके आए और फाइनल पहुंचे, आपको ढेर ढेर शुभकामनाएं। ᱟᱨ ᱡᱚᱛᱚ ᱠᱚᱧ ᱵᱟᱲᱟᱭ ᱦᱚᱪᱚᱭᱮᱫ ᱵᱚᱱᱟ, ᱦᱚᱞᱟᱱᱚᱜ ᱜᱮ ᱛᱷᱚᱲᱟ ᱞᱩᱛᱩᱨ ᱨᱮ ᱦᱮᱡ ᱞᱮᱱ ᱛᱟᱦᱮᱱᱟ, ᱵᱚᱞᱮ ᱱᱩᱭ ᱨᱮᱱ ᱜᱤᱫᱽᱨᱟᱹᱣᱟᱜ ᱧᱩᱛᱩᱢ ᱛᱮ ᱱᱚᱣᱟ ᱴᱤᱢ ᱫᱚᱠᱚ ᱦᱮᱡ ᱠᱟᱱᱟ᱾ ᱟᱨ ᱢᱟᱭᱛᱨᱤ ᱤᱧ ᱦᱚᱧ ᱢᱮᱱᱫᱟ, ᱢᱚᱱᱛᱨᱤ ᱠᱤ ᱢᱟᱭᱛᱨᱤ? ᱛᱚ ᱢᱟᱭᱛᱨᱤ, ᱢᱟᱭᱛᱨᱤ ᱠᱚ ᱟᱹᱰᱤ ᱢᱚᱡᱽ ᱧᱩᱛᱩᱢ ᱛᱟᱭ ᱟᱢᱨᱮᱱ ᱜᱤᱫᱽᱨᱟᱹᱣᱟᱜ᱾ बहुत बहुत शुभकामनाएं और फाइनल में आप लोग जबरदस्त परफॉर्मेंस कीजिए। Thank you. Hello. ᱟᱨ ᱱᱩᱭ ᱵᱚᱱ ᱧᱮᱞᱮ ᱠᱟᱱ ᱱᱤᱛ ᱫᱚ, ᱱᱩᱭ ᱫᱚ ᱦᱩᱭᱩᱜ ᱠᱟᱱᱟ, ᱵᱷᱚᱞᱤᱭᱩᱢ ᱛᱷᱚᱲᱟ ᱠᱚᱱᱴᱨᱳᱞ ᱢᱮ ᱨᱟᱠᱷᱤᱭᱮ᱾ ᱱᱩᱭ ᱫᱚ ᱦᱩᱭᱩᱜ ᱠᱟᱱᱟ ᱠᱚᱞᱟᱰᱟᱵᱟᱨ, ᱣᱮᱥᱴ ᱵᱮᱝᱜᱚᱞ᱾ ᱵᱟᱱᱟᱨ ᱴᱤᱢ ᱜᱮ ᱵᱟᱝᱜᱟᱞ ᱪᱟᱞᱟᱜᱼᱟ, ᱯᱟᱹᱦᱤᱞ ᱯᱨᱟᱭᱤᱡᱽ ᱦᱚᱸ ᱫᱚᱥᱟᱨ ᱯᱨᱟᱭᱤᱡᱽ ᱦᱚᱸ᱾ ᱛᱚ ᱱᱩᱭ ᱚᱱᱤᱞ ᱥᱚᱨᱮᱱ ᱵᱚᱱ ᱧᱮᱞᱮ ᱠᱟᱱ ᱪᱮᱫ ᱞᱮᱠᱟ, ᱢᱮᱛᱨᱤ 11 ᱟᱹᱰᱤ ᱜᱮᱠᱚ ᱠᱮᱴᱮᱡᱼᱟ᱾ ᱟᱨ ᱟᱯᱮ ᱪᱮᱫ ᱛᱮᱭᱟᱨᱤ ᱢᱮᱱᱟᱜᱼᱟ ᱯᱷᱟᱭᱱᱟᱞ ᱨᱮ, ᱪᱮᱫ ᱦᱩᱫᱤᱥ? ᱡᱩᱫᱤ ᱯᱟᱹᱦᱤᱞ ᱨᱮ ᱵᱮᱴᱤᱝ ᱯᱮ ᱯᱟᱲᱟᱣ ᱮᱱᱟ ᱛᱚ ᱛᱤᱱᱟᱹᱜ ᱨᱟᱱ? ᱱᱩᱭᱮ ᱢᱮᱱᱫᱟ 30-40, 130 ᱟᱨ 40 ᱵᱤᱪ ᱨᱮ᱾ ᱵᱮᱴᱤᱝ ᱡᱩᱫᱤ ᱯᱨᱚᱛᱷᱚᱢ ᱞᱮ ᱧᱟᱢ ᱮᱫᱟ, ᱚᱱᱟ ᱥᱟᱶ ᱡᱟ ᱯᱤᱪ ᱨᱮᱱᱟᱜ ᱢᱳᱢᱮᱱᱴᱟᱢ ᱢᱮᱱᱟᱜᱼᱟ, ᱚᱱᱟ ᱦᱤᱥᱟᱹᱵ ᱛᱮ ᱢᱟᱱᱮ 130 ᱯᱞᱟᱥ ᱦᱩᱭ ᱞᱮᱱᱠᱷᱟᱱ ᱢᱮᱠᱥᱤᱢᱟᱢ ᱢᱟᱱᱮ ᱰᱤᱯᱮᱱᱰ ᱫᱟᱲᱮᱭᱟᱜᱼᱟ᱾ ᱥᱟᱶ ᱥᱟᱶᱛᱮ ᱱᱩᱠᱩ ᱥᱟᱞᱟᱜ ᱫᱚᱞᱮ ᱜᱟᱛᱮ ᱵᱟᱲᱟ ᱟᱠᱟᱱ ᱜᱮᱭᱟ, ᱠᱤᱪᱷᱩ ᱚᱱᱩᱵᱷᱚᱵ ᱦᱚᱸ ᱢᱮᱱᱟᱜᱼᱟ᱾ ᱥᱟᱶᱛᱮ ᱴᱤᱢ ᱨᱮᱱᱟᱜ ᱡᱮᱴᱟ ᱢᱟᱱᱮ ᱡᱟ ᱠᱚᱱᱴᱨᱤᱵᱤᱭᱩᱴ ᱢᱮᱱᱟᱜᱼᱟ, ᱚᱱᱟ ᱫᱚ ᱢᱚᱡᱽ ᱜᱮᱭᱟ᱾ ᱟᱨ ᱥᱟᱶᱛᱮ ᱛᱟᱞᱢᱮᱞ ᱦᱚᱸ ᱵᱷᱟᱹᱜᱤ ᱵᱟᱹᱭᱥᱟᱹᱜ ᱠᱟᱱᱟ, ᱚᱱᱟ ᱦᱤᱥᱟᱹᱵ ᱛᱮᱫᱚ ᱢᱚᱴᱟᱢᱩᱴᱤ ᱴᱷᱤᱠᱟᱹᱱ ᱜᱮᱭᱟ, 130 ᱯᱞᱟᱥ ᱦᱩᱭ ᱞᱮᱱᱠᱷᱟᱱ ᱦᱚᱸ᱾ ᱟᱪᱪᱷᱟ, ᱟᱯᱮ ᱦᱚᱸ ᱠᱷᱟᱹᱞᱤ ᱠᱚᱞᱟᱰᱟᱵᱟᱨ ᱨᱮᱱ ᱜᱮ ᱥᱮ ᱱᱩᱠᱩ ᱞᱮᱠᱟ ᱜᱮ ᱦᱟᱸᱰᱮ ᱱᱟᱰᱮ ᱠᱷᱚᱡ ᱢᱤᱫᱴᱮᱡ ᱵᱟᱲᱤᱭᱟ ᱵᱟᱲᱤᱭᱟ ᱠᱷᱤᱞᱟᱲᱤ ᱯᱮ ᱥᱤᱞᱮᱠᱥᱚᱱ ᱠᱟᱜ ᱠᱚᱣᱟ, ᱴᱤᱢ ᱨᱮ ᱢᱚᱡᱽ ᱠᱷᱤᱞᱟᱲᱤ ᱢᱚᱡᱽ ᱢᱚᱡᱽ ᱢᱮᱱᱟᱜ ᱠᱚᱣᱟ? ᱵᱟᱝᱟ, ᱠᱚᱞᱟᱰᱟᱵᱟᱨ ᱢᱚᱛᱚ ᱫᱚ ᱵᱟᱝ, ᱟᱞᱮ ᱫᱚ ᱵᱳᱠᱟᱨᱳ ᱠᱷᱚᱱ ᱥᱴᱟᱨᱴ ᱠᱟᱛᱮ ᱵᱳᱠᱟᱨᱳ, ᱫᱷᱟᱱᱵᱟᱫᱽ, ᱱᱤᱨᱥᱟ ᱟᱨ ᱢᱟᱭᱛᱷᱚᱱ, ᱪᱤᱛᱨᱚᱧᱡᱚᱱ ᱟᱨ ᱢᱟᱱᱮ ᱥᱤᱞᱮᱠᱥᱚᱱ ᱠᱟᱜ ᱠᱚᱣᱟᱞᱮ ᱟᱹᱰᱤ ᱡᱟᱭᱜᱟ ᱠᱷᱚᱱ, ᱢᱟᱱᱮ ᱵᱳᱠᱟᱨᱳ ᱠᱷᱚᱱ ᱞᱮ ᱥᱴᱟᱨᱴ ᱠᱟᱫᱟ᱾ ᱵᱳᱠᱟᱨᱳ, ᱫᱷᱟᱱᱵᱟᱫᱽ, ᱢᱟᱭᱛᱷᱚᱱ, ᱱᱤᱨᱥᱟ ᱟᱨᱚ ᱪᱤᱛᱨᱚᱧᱡᱚᱱ ᱠᱚᱨᱮᱱ ᱥᱟᱶᱛᱮ ᱢᱤᱫᱴᱮᱱ ᱴᱤᱢ ᱞᱮ ᱵᱮᱱᱟᱣ ᱠᱮᱫᱟ᱾ ᱟᱹᱰᱤ ᱫᱤᱱ ᱠᱷᱚᱱ ᱱᱤᱭᱟᱹ ᱴᱤᱢ ᱞᱮ ᱪᱟᱹᱞᱩᱭᱮᱫᱟ᱾ ᱥᱟᱛᱵᱟᱱᱫᱟ ᱨᱮᱞᱮ ᱦᱮᱡ ᱞᱮᱱᱟ, ᱚᱸᱰᱮ ᱫᱚ ᱨᱟᱱᱟᱨ ᱞᱮ ᱦᱩᱭ ᱞᱮᱱᱟ᱾ ᱟᱨ ᱱᱚᱸᱰᱮᱱᱟᱜ ᱡᱟᱦᱟᱸ ᱠᱷᱮᱞᱟ ᱞᱮ ᱧᱮᱞ ᱠᱮᱫᱟ ᱟᱨ ᱱᱚᱸᱰᱮ ᱞᱮ ᱦᱟᱛᱟᱣ ᱠᱮᱫᱟ, ᱟᱹᱰᱤ ᱱᱚᱸᱰᱮᱱᱟᱜ ᱤᱱᱵᱷᱟᱭᱨᱚᱱᱢᱮᱱᱴᱟᱞ ᱢᱮᱱᱟᱜᱼᱟ, ᱠᱷᱮᱞ ᱨᱮᱱᱟᱜ ᱡᱟᱦᱟᱸ ᱢᱟᱱᱮ ᱢᱮᱱᱮᱡᱽᱢᱮᱱᱴ ᱢᱮᱱᱟᱜᱼᱟ, ᱟᱹᱰᱤ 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 ᱢᱚᱡᱽ᱾ ᱦᱚᱞᱟ ᱢᱟᱱᱮ ᱟᱞᱮ ᱱᱚᱸᱰᱮ ᱯᱮ ᱫᱤᱱ ᱠᱷᱚᱱ ᱢᱮᱱᱟᱜ ᱞᱮᱭᱟ, ᱠᱳᱱᱳ ᱡᱤᱱᱤᱥ ᱨᱮᱱᱟᱜ ᱚᱥᱩᱵᱤᱫᱷᱟ ᱵᱟᱝ ᱦᱩᱭ ᱟᱠᱟᱫ ᱞᱮᱭᱟ᱾ ᱥᱟᱶᱛᱮ ᱱᱚᱸᱰᱮᱱ ᱠᱚᱢᱤᱴᱤ ᱨᱮᱱ ᱥᱟᱱᱟᱢ ᱜᱮᱞᱮ ᱟᱞᱮ ᱥᱮᱫ ᱠᱷᱚᱱ ᱟᱹᱰᱤ ᱟᱹᱰᱤ ᱢᱟᱱᱮ ᱪᱮᱫ ᱠᱚ ᱢᱮᱛᱟᱜ ᱠᱟᱱᱟ, ᱢᱟᱱᱮ ᱟᱹᱰᱤ ᱨᱟᱹᱥᱠᱟᱹ ᱠᱟᱛᱮ ᱞᱮ ᱢᱮᱱᱟᱜ ᱞᱮᱭᱟ ᱱᱚᱸᱰᱮ, ᱠᱳᱱᱳ ᱚᱥᱩᱵᱤᱫᱷᱟ ᱵᱟᱹᱱᱩᱜᱼᱟ ᱜᱚᱢᱠᱮ᱾ ᱯᱮ ᱫᱤᱱ ᱠᱷᱚᱱ ᱢᱮᱱᱟᱜ ᱞᱮᱠᱟ, ᱚᱲᱟᱜ ᱞᱮᱠᱟ ᱜᱮᱞᱮ ᱵᱩᱡᱽ ᱮᱫᱟ᱾ ᱡᱟᱹᱱᱤᱡ ᱱᱚᱛᱮ ᱯᱮ ᱦᱮᱡ ᱮᱱᱟ ᱟᱨ ᱡᱟᱦᱟᱸ ᱞᱮᱠᱟᱱ ᱟᱹᱱᱟᱹᱲᱤ ᱵᱟᱯᱮ ᱵᱩᱡᱷᱟᱹᱣ᱾ ᱱᱚᱣᱟ ᱴᱩᱨᱱᱟᱢᱮᱱᱴ ᱢᱟᱲᱟᱝ ᱨᱮ ᱟᱯᱮ ᱱᱚᱰᱮ ᱪᱮᱫ ᱞᱮᱠᱟ ᱟᱯᱮ ᱯᱮ ᱟᱴᱠᱟᱨ ᱠᱮᱫᱟ? ᱪᱮᱫ ᱞᱮᱠᱟ ᱱᱚᱰᱮᱱᱟᱜ ᱵᱤᱫᱷᱤ ᱵᱮᱵᱚᱥᱛᱷᱟ ᱥᱮ ᱠᱚᱢᱮᱱᱴᱨᱤ ᱥᱮ ᱱᱚᱰᱮ ᱠᱚᱢᱤᱴᱤ ᱠᱚ ᱟᱢ ᱪᱮᱫ ᱞᱮᱠᱟᱢ ᱟᱴᱠᱟᱨ ᱠᱮᱫ ᱠᱚᱣᱟ? ᱪᱮᱫ ᱞᱮᱠᱟ ᱯᱮ ᱟᱴᱠᱟᱨ ᱠᱮᱫᱟ? ᱱᱚᱰᱮᱱᱟᱜ ᱡᱮ ᱵᱤᱫᱷᱤ ᱵᱮᱵᱚᱥᱛᱷᱟ ᱫᱚ ᱟᱹᱰᱤ ᱱᱟᱯᱟᱭ ᱜᱮᱭᱟ᱾ ᱟᱨ ᱱᱚᱰᱮᱱ ᱠᱚ ᱡᱟᱦᱟᱸ ᱛᱤᱱᱟᱹᱜ ᱠᱚᱢᱤᱴᱤ ᱨᱮᱱ ᱢᱮᱢᱵᱟᱨ ᱢᱮᱱᱮᱡᱽᱢᱮᱱᱴ ᱢᱮᱱᱟᱜ ᱠᱚᱣᱟ, ᱩᱱᱠᱩ ᱦᱚᱸ ᱟᱹᱰᱤ ᱢᱤᱞᱟᱱᱥᱟᱨ ᱢᱮᱱᱟᱜ ᱠᱚᱣᱟ, ᱢᱟᱱᱮ ᱟᱹᱰᱤ ᱢᱚᱡᱽ ᱛᱮᱠᱚ ᱵᱮᱵᱚᱦᱟᱨ ᱮᱫᱟ᱾ ᱢᱟᱱᱮ ᱡᱟᱦᱟᱱᱟᱜ ᱜᱮᱞᱮ ᱢᱮᱛᱟ ᱠᱚ ᱠᱟᱱᱟ, ᱫᱟᱜ ᱨᱮᱱᱟᱜ ᱡᱟᱦᱟᱸ ᱥᱮ ᱟᱨᱚ ᱠᱳᱱᱳ ᱵᱮᱵᱚᱥᱛᱷᱟ ᱨᱮᱱᱟᱜ, ᱱᱚᱰᱮ ᱨᱩᱢ ᱨᱮᱱᱟᱜ ᱦᱚᱸ ᱟᱨ ᱥᱟᱨᱟ ᱪᱤᱡᱽ ᱨᱮᱱᱟᱜ ᱵᱮᱵᱚᱥᱛᱷᱟ ᱛᱟᱦᱮᱸ ᱠᱟᱱᱟ, ᱠᱳᱱᱳ ᱚᱥᱩᱵᱤᱫᱷᱟ ᱫᱚ ᱵᱟᱭ ᱦᱩᱭ ᱠᱟᱱᱟ ᱱᱚᱰᱮ᱾ ᱢᱮᱱᱠᱷᱟᱱ ᱯᱮ ᱫᱤᱱ ᱠᱷᱚᱱ ᱢᱮᱱᱟᱜ ᱞᱮᱭᱟ᱾ ᱟᱪᱪᱷᱟ, ᱢᱮᱪ ᱵᱟᱵᱚᱫ ᱛᱮ ᱱᱚᱣᱟ ᱢᱮᱛᱷᱨᱤ 11 ᱟᱯᱮ ᱯᱮ ᱧᱮᱞ ᱠᱮᱫ ᱠᱚᱜᱮᱭᱟ, ᱡᱚᱛᱚ ᱠᱷᱤᱞᱟᱲᱤ ᱱᱤᱛ ᱦᱟᱹᱵᱤᱡ ᱨᱮᱠᱚᱨᱰ ᱢᱮᱱᱟᱜ ᱛᱟᱠᱚᱣᱟ, ᱚᱠᱟ ᱟᱠᱚᱣᱟᱜ ᱵᱮᱠᱛᱤᱜᱚᱛ ᱠᱷᱟᱛᱟ ᱠᱚ ᱠᱷᱩᱞᱟᱹᱣᱮᱫᱟ, ᱪᱚᱠᱟ ᱛᱮᱠᱚ ᱠᱷᱩᱞᱟᱹᱣᱮᱫᱟ᱾ ᱟᱫᱚ ᱚᱱᱟ ᱨᱩᱠᱟᱣ ᱨᱮᱭᱟᱜ ᱡᱟᱦᱟᱱ ᱯᱞᱟᱱᱤᱝ ᱟᱯᱮᱭᱟᱜ? ᱵᱮᱴᱤᱝ ᱫᱚ ᱱᱳ ᱰᱟᱣᱩᱴ ᱟᱹᱰᱤ ᱢᱚᱡᱽ ᱢᱮᱱᱟᱜ ᱛᱟᱠᱚᱣᱟ, ᱟᱨ ᱚᱱᱟ ᱵᱮᱴᱤᱝ ᱨᱩᱠᱟᱣ ᱞᱟᱹᱜᱤᱫ ᱛᱮ ᱨᱚᱱᱱᱤᱛᱤ ᱞᱮ ᱜᱨᱟᱣᱩᱱᱰ ᱛᱟᱞᱟ ᱨᱮᱱᱟᱜ ᱞᱮ ᱠᱳᱥᱤᱥᱟ, ᱡᱮᱭᱥᱮ ᱠᱤ ᱡᱟᱦᱟᱸ ᱢᱟᱱᱮ ᱥᱴᱟᱨᱴᱤᱝ ᱨᱮ ᱨᱟᱱ ᱛᱟᱦᱮᱱᱟ, ᱚᱱᱟ ᱡᱮᱭᱥᱮ ᱠᱤ ᱛᱤᱸᱜᱩᱱ, ᱟᱨ ᱡᱟ ᱯᱷᱤᱞᱰᱤᱝ ᱡᱟ ᱯᱞᱮᱥᱢᱮᱱᱴ ᱢᱮᱱᱟᱜᱼᱟ, ᱚᱱᱟ ᱞᱮ ᱪᱮᱧᱡᱤᱝᱟ᱾ ᱦᱚᱭᱛᱳ ᱵᱮᱴᱥᱢᱮᱱ ᱞᱮ ᱡᱟ ᱞᱮ ᱨᱮᱞᱮ ᱠᱷᱮᱞ ᱮᱫᱟ, ᱡᱟ ᱥᱴᱟᱢᱯ ᱨᱮ ᱠᱷᱮᱞ ᱮᱫᱟ, ᱚᱱᱟ ᱧᱮᱞ ᱠᱟᱛᱮ ᱦᱟᱸᱜ ᱞᱮ ᱯᱷᱤᱞᱰᱤᱝ ᱞᱮ ᱥᱮᱴ ᱞᱟᱜᱟ ᱠᱚᱣᱟ᱾ ᱟᱨ ᱞᱮ ᱠᱳᱥᱤᱥᱟ ᱡᱮᱭᱥᱮ ᱠᱤ ᱵᱟᱝ ᱢᱟᱱᱮ ᱵᱟᱣᱩᱱᱰᱟᱨᱤ ᱠᱮ ᱥᱟᱛᱷ ᱡᱮᱢᱚᱱ ᱵᱟᱝ ᱦᱩᱭᱩᱜ ᱨᱟᱱ ᱵᱮᱴᱥᱢᱮᱱ᱾ ᱵᱤᱞᱠᱩᱞ᱾ ᱪᱟᱞᱤᱭᱮ, ᱟᱭᱢᱟ ᱟᱭᱢᱟ ᱚᱱᱤᱞ ᱡᱤ, ᱵᱟᱲᱤᱭᱟ ᱜᱟᱛᱮᱜ ᱯᱮ ᱟᱨ ᱯᱷᱟᱭᱱᱟᱞ ᱡᱤᱛᱟᱹᱣ ᱛᱮᱦᱚᱸ ᱡᱤᱛᱟᱹᱣ ᱯᱮ᱾ Best of luck. Thank you. ᱟᱨ ᱥᱟᱶᱛᱮ ᱢᱤᱫᱴᱮᱱ ᱠᱟᱛᱷᱟᱧ ᱢᱮᱱᱮᱫ ᱛᱟᱵᱚᱱᱟ, ᱡᱟᱦᱟᱸ ᱱᱚᱰᱮᱱᱟᱜ ᱠᱚᱢᱮᱱᱴᱮᱴᱚᱨ ᱟᱹᱰᱤ ᱢᱚᱡᱽ ᱢᱮᱱᱟᱜᱼᱟ, ᱢᱟᱱᱮ ᱡᱟᱦᱟᱸ ᱫᱚᱨᱥᱚᱠ ᱢᱮᱱᱟᱜ ᱠᱚᱣᱟ ᱥᱮ, ᱮᱠᱫᱚᱢ ᱟᱹᱰᱤ ᱠᱚ ᱨᱟᱹᱥᱠᱟᱹ ᱮᱱᱡᱚᱭ ᱮᱫᱟ᱾ ᱟᱨ ᱢᱮᱱ ᱠᱟᱱᱟ, ᱤᱧ ᱦᱚᱸ ᱫᱷᱟᱱᱵᱟᱫᱽ ᱨᱮᱱ ᱠᱟᱱ ᱜᱮᱭᱟ, ᱟᱨ ᱟᱞᱮ ᱥᱮᱫ ᱱᱚᱝᱠᱟ ᱡᱩᱫᱤ ᱠᱚᱢᱮᱱᱴᱮᱴᱚᱨ ᱦᱩᱭ ᱠᱚᱜ ᱵᱟᱝ, ᱟᱨᱚ ᱟᱞᱮ ᱥᱮᱫ ᱦᱚᱸ ᱱᱚᱝᱠᱟ ᱢᱟᱱᱮ ᱡᱚᱢᱚᱠ ᱥᱚᱢᱚᱠ ᱠᱚᱜᱼᱟ᱾ ᱚᱱᱟ ᱥᱟᱶ ᱥᱟᱶᱛᱮᱧ ᱢᱮᱱᱟ, ᱟᱹᱰᱤ ᱱᱟᱯᱟᱭ ᱱᱚᱰᱮ ᱫᱚ ᱠᱚᱢᱮᱱᱴᱮᱴᱚᱨ ᱦᱩᱭᱩᱜ ᱠᱟᱱᱟ᱾ Thank you. चलिए, जोरों की ताली होना चाहिए। ᱱᱚᱣᱟ ᱠᱚᱢᱮᱱᱴᱨᱤ ᱦᱚᱸ ᱟᱹᱰᱤ ᱟᱸᱴᱮ ᱵᱷᱟᱜᱮᱭᱟᱜ ᱠᱟᱱᱟ, ᱟᱞᱮᱭᱟᱜ ᱫᱤᱞ ᱦᱚᱸ ᱟᱢᱮᱢ ᱵᱟᱲᱦᱟᱣ ᱠᱮᱫ ᱛᱟᱞᱮᱭᱟ᱾ ᱵᱟᱱᱟᱨ ᱴᱤᱢ ᱜᱮ ᱮᱠᱫᱚᱢ ᱵᱮᱥᱴ ᱚᱯᱷ ᱞᱟᱠ᱾ ᱦᱟᱨ ᱟᱨ ᱡᱤᱛ ᱢᱟ ᱢᱮᱱᱟᱜ ᱜᱮ, ᱫᱚᱨᱥᱚᱠᱟᱜ ᱫᱤᱞ ᱡᱤᱛᱟᱹᱣ ᱨᱮᱭᱟᱜ ᱜᱟᱛᱮ ᱨᱮᱭᱟᱜ ᱠᱩᱨᱩᱢᱩᱴᱩᱭ ᱵᱮᱱ᱾ ᱪᱟᱞᱤᱭᱮ, ᱡᱚᱛᱚ ᱠᱚ ᱟᱞᱮ ᱱᱚᱣᱟ